ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱜᱟᱨᱜᱷᱩᱴᱩ ᱟᱹᱛᱩ ᱨᱮ ᱥᱟᱱᱟᱢ ᱥᱟᱶᱛᱟ ᱨᱮᱱ ᱦᱚᱲ ᱠᱚ ᱥᱟᱨᱱᱟ ᱫᱷᱚᱨᱚᱢ ᱧᱩᱛᱩᱢ ᱛᱮ ᱡᱩᱢᱤᱫᱚᱜ ᱨᱮᱱᱟᱜ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱢᱮᱱᱫᱚ ᱦᱟᱯᱛᱟᱠᱤᱭᱟᱹ ᱫᱩᱯᱲᱩᱵ ᱠᱚ ᱮᱛᱚᱦᱚᱵ ᱟᱠᱟᱫᱟ᱾ ᱩᱱᱠᱩᱣᱟᱜ ᱢᱮᱱ, ᱥᱟᱱᱛᱟᱲ ᱥᱟᱶᱛᱟ ᱨᱮᱱ ᱢᱟᱹᱱᱢᱤ ᱠᱚᱦᱚᱸ ᱦᱟᱯᱛᱟᱠᱤᱭᱟᱹ ᱥᱤᱸᱜᱮ ᱢᱟᱦᱟ ᱦᱤᱞᱚᱜ 1 ᱴᱟᱲᱟᱝ ᱞᱟᱹᱜᱤᱫ ᱛᱮ ᱵᱚᱸᱜᱟ ᱵᱩᱨᱩ ᱛᱷᱟᱱ ᱨᱮ ᱫᱩᱲᱩᱵ ᱞᱮᱠᱷᱟᱱ ᱥᱚᱢᱟᱡᱽ ᱨᱮ ᱡᱩᱢᱤᱫ ᱦᱤᱡᱩᱜᱼᱟ᱾ ᱚᱱᱟᱛᱮ ᱥᱟᱱᱟᱢ ᱠᱚ ᱱᱚᱣᱟ ᱠᱟᱹᱢᱤ ᱦᱚᱨᱟ ᱨᱮ ᱯᱟᱹᱣᱲᱤ ᱠᱚ ᱞᱟᱦᱟ ᱟᱠᱟᱫᱟ᱾ ᱛᱮᱦᱮᱧ ᱫᱚ ᱟᱞᱮ ᱫᱚ ᱯᱨᱚᱛᱤ, ᱢᱟᱱᱮ, ᱨᱚᱵᱤᱵᱟᱨ ᱱᱚᱝᱠᱟ ᱜᱮ, ᱢᱟᱱᱮ, ᱚᱠᱟᱴᱟᱜ ᱥᱟᱨᱱᱟ ᱫᱷᱚᱨᱚᱢ ᱧᱩᱛᱩᱢ ᱛᱮ, ᱢᱟᱱᱮ, ᱛᱮᱦᱮᱧ ᱫᱚᱞᱮ ᱯᱩᱡᱟᱹ ᱯᱟᱴᱚᱜᱼᱟ ᱟᱛᱳ ᱥᱩᱫᱷᱟᱹᱨ ᱨᱮ᱾ ᱟᱨ ᱪᱮᱫ ᱠᱚᱯᱮ ᱜᱟᱞᱢᱟᱨᱟᱣ ᱵᱟᱲᱟᱭᱟ? ᱟᱨ ᱤᱱᱟᱹ ᱠᱷᱚᱱ ᱯᱩᱡᱟᱹ ᱵᱷᱟᱜᱟᱣ ᱠᱟᱛᱮ ᱢᱤᱫ ᱜᱚᱴᱮᱡ ᱴᱚᱞᱟ ᱨᱮᱱᱟᱜ ᱢᱤᱫᱴᱮᱡ ᱥᱚᱢᱟᱡᱽ ᱨᱮᱱᱟᱜ ᱠᱚᱞᱮ ᱜᱟᱯᱟᱞ ᱢᱟᱨᱟᱣᱟ, ᱫᱩᱠ ᱥᱩᱠ ᱨᱮᱱᱟᱜ ᱥᱮ ᱦᱟᱺᱰᱤ ᱧᱩ ᱠᱚᱨᱮᱱᱟᱜ, ᱟᱭᱢᱟ ᱨᱚᱠᱚᱢ ᱚᱱᱠᱟ ᱜᱮ ᱜᱟᱯᱟᱞ ᱢᱟᱨᱟᱣ ᱛᱟᱦᱮᱱ ᱛᱟᱞᱮᱭᱟ᱾ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱚᱱᱚᱛ ᱵᱷᱤᱢᱠᱩᱸᱰ ᱥᱚᱛᱤ ᱛᱩᱯᱩᱱᱟᱹᱭ ᱜᱷᱟᱴ ᱨᱮ ᱦᱚᱞᱟ ᱱᱟᱭᱠᱮ ᱵᱟᱵᱟ ᱦᱚᱛᱮᱛᱮ ᱢᱟᱨᱟᱝ ᱵᱩᱨᱩ ᱫᱟᱸᱫᱷᱮᱨ ᱨᱮ ᱵᱚᱸᱜᱟ ᱵᱩᱨᱩ ᱛᱚᱨᱟᱣ ᱢᱟᱲᱟᱝ ᱨᱮ ᱡᱮᱨᱮᱲ ᱯᱚᱛᱟᱣ ᱛᱟᱭᱚᱢ ᱢᱟᱨᱟᱝ ᱵᱩᱨᱩ ᱫᱟᱸᱫᱷᱮᱨ ᱞᱩᱢᱟᱹᱝ ᱫᱟᱹᱦᱲᱤ ᱛᱮᱠᱚ ᱫᱟᱹᱦᱲᱤ ᱠᱮᱫᱟ ᱟᱨ ᱤᱱᱟᱹ ᱛᱟᱭᱚᱢ ᱜᱮ ᱢᱟᱨᱟᱝ ᱵᱩᱨᱩ ᱛᱷᱟᱱ ᱨᱮ ᱥᱮᱨᱢᱟᱠᱤᱭᱟᱹ ᱵᱚᱸᱜᱟ ᱵᱩᱨᱩ ᱠᱚ ᱛᱚᱨᱟᱣ ᱠᱮᱫᱟ᱾ ᱪᱮᱫᱟᱜ ᱥᱮ ᱫᱟᱨᱟᱭ ᱠᱟᱱ 20 ᱡᱟᱱᱩᱣᱟᱨᱤ ᱦᱤᱞᱚᱜ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱵᱮᱝᱜᱚᱞ ᱯᱚᱱᱚᱛ ᱠᱷᱚᱱ ᱟᱹᱰᱤ ᱟᱭᱢᱟ ᱦᱚᱲ ᱱᱚᱰᱮ ᱠᱚ ᱥᱮᱴᱮᱨᱚᱜᱼᱟ᱾ ᱛᱮᱦᱮᱧ ᱫᱚ ᱥᱟᱨᱮ ᱨᱮᱭᱟᱜ ᱢᱤᱫᱴᱟᱝ ᱵᱚᱸᱜᱟ ᱵᱩᱨᱩ ᱛᱟᱦᱮᱸ ᱠᱟᱱᱟ, ᱚᱱᱟ ᱦᱤᱥᱟᱹᱵ ᱛᱮ ᱛᱮᱦᱮᱧ ᱵᱚᱸᱜᱟ ᱵᱩᱨᱩ ᱠᱚᱞᱮ ᱥᱟᱹᱛ ᱠᱮᱜᱼᱟ᱾ ᱚᱱᱟ ᱫᱚ 20 ᱛᱟᱹᱨᱤᱠᱷ ᱡᱟᱦᱟᱸ ᱱᱟᱦᱟᱜ ᱠᱚ ᱡᱟᱹᱛᱨᱤ ᱠᱚᱠᱚ ᱦᱤᱡᱩᱜᱼᱟ, ᱚᱱᱟ ᱵᱟᱠᱷᱨᱟ ᱛᱮ ᱱᱚᱣᱟ ᱜᱷᱟᱴ ᱨᱮ ᱡᱟᱦᱟᱸ ᱛᱤᱱᱟᱹᱜ ᱜᱮ ᱥᱚ ᱥᱤᱬᱤᱡ ᱠᱚ ᱦᱩᱭ ᱠᱚᱜᱼᱟ, ᱚᱱᱟ ᱠᱚ ᱥᱟᱯᱷᱟ ᱥᱩᱛᱩᱨ ᱥᱟᱶᱛᱮ ᱜᱷᱟᱴ ᱠᱚ ᱨᱮᱭᱟᱜ ᱡᱟᱦᱟᱸ ᱛᱤᱱᱟᱹᱜ ᱥᱟᱰᱮ ᱵᱚᱸᱜᱟ ᱦᱚᱸ ᱚᱱᱟ ᱥᱟᱶᱛᱮ ᱞᱮ ᱛᱩᱨᱩᱵ ᱠᱮᱜᱼᱟ᱾ ᱱᱚᱰᱮ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱞᱤᱴᱟᱹ ᱥᱟᱶᱛᱮ ᱡᱟᱦᱟᱸ ᱜᱮ ᱥᱤᱢᱟᱹ ᱥᱟᱲᱮ ᱠᱚ ᱢᱮᱱᱟᱜ ᱠᱚᱣᱟ, ᱩᱱᱠᱩ ᱠᱚ ᱱᱚᱰᱮ ᱫᱚᱞᱮ ᱩᱢ ᱯᱮᱨᱮᱡ ᱠᱟᱛᱮ ᱯᱮᱨᱮᱡ ᱯᱩᱨᱩᱱ ᱩᱢ ᱠᱮᱫ ᱠᱚᱣᱟᱞᱮ᱾ ᱞᱩᱢᱟᱹᱝ ᱫᱚ ᱱᱚᱣᱟ ᱠᱷᱟᱹᱛᱤᱨ ᱟᱵᱚ ᱫᱚᱵᱚ ᱵᱮᱵᱷᱟᱨᱟ, ᱦᱟᱯᱲᱟᱢ ᱠᱚᱠᱚ ᱢᱮᱱᱟ, ᱟᱵᱚᱨᱮᱱ ᱦᱟᱲᱟᱢ ᱦᱚᱲ ᱠᱚᱠᱚ ᱢᱮᱱᱟ, ᱟᱵᱚ ᱱᱚᱣᱟ ᱫᱷᱟᱹᱨᱛᱤ ᱫᱚ ᱡᱟᱦᱟᱸ ᱛᱤᱱᱟᱹᱜ ᱡᱤᱵᱚ ᱡᱚᱜᱚᱛ ᱦᱮᱱᱟᱜ ᱵᱚᱱ, ᱡᱚᱛᱚ ᱟᱵᱚ ᱫᱚ ᱢᱟᱨᱟᱝ ᱵᱩᱨᱩ ᱜᱮ ᱟᱲᱟ ᱟᱠᱟᱫ ᱵᱚᱱᱟᱭ᱾ ᱟᱨ ᱞᱩᱢᱟᱹᱝ ᱟᱲᱟ ᱞᱮᱠᱟᱜᱮ ᱱᱟᱦᱟᱜ ᱟᱵᱚ ᱫᱚ ᱱᱤᱛᱚᱜ ᱦᱚᱸ ᱟᱹᱠᱤᱱᱟᱜ ᱤᱭᱟᱹ ᱨᱮᱜᱮ ᱦᱮᱱᱟᱜ ᱵᱚᱱᱟ᱾ ᱟᱫᱚ ᱚᱠᱚᱭ ᱱᱟᱦᱟᱜ ᱞᱩᱢᱟᱹᱝ ᱟᱲᱟ ᱟᱠᱟᱫ ᱵᱚᱱᱟᱭ, ᱩᱱᱠᱤᱱ ᱫᱚ ᱟᱵᱚᱣᱟᱜ ᱦᱤᱥᱟᱹᱵ ᱛᱮ ᱞᱩᱢᱟᱹᱝ ᱞᱩᱜᱽᱲᱤ ᱠᱤᱱ ᱫᱟᱹᱦᱲᱤᱭᱟ᱾ ᱟᱨ ᱚᱱᱟ ᱥᱟᱶᱛᱮ ᱚᱱᱟ ᱡᱚᱛᱚ ᱦᱚᱲ ᱜᱮ ᱱᱟᱦᱟᱜ ᱵᱚ ᱵᱟᱲᱟᱭ, ᱜᱤᱫᱽᱨᱟᱹ ᱦᱚᱸ ᱚᱱᱟ ᱛᱮᱜᱮ ᱜᱤᱫᱽᱨᱟᱹ ᱦᱩᱭ ᱞᱮᱱᱠᱷᱟᱱ ᱫᱚ ᱯᱟᱨᱠᱚᱢ ᱪᱮᱛᱟᱱ ᱨᱮ ᱢᱤᱫᱴᱟᱝ ᱩᱜᱽᱞᱤ ᱫᱚᱵᱚ ᱵᱤᱫ ᱟᱠᱚᱣᱟ᱾ ᱛᱚ ᱚᱱᱟ ᱦᱤᱥᱟᱹᱵ ᱜᱮ ᱱᱚᱣᱟ ᱥᱟᱹᱠᱷᱤ ᱦᱚᱸ ᱥᱟᱶᱛᱮ ᱞᱩᱢᱟᱹᱝ ᱞᱩᱜᱽᱲᱤ ᱛᱮᱜᱮ ᱵᱚ ᱫᱟᱹᱦᱲᱤ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱨᱮᱱ ᱟᱹᱫᱤᱵᱟᱹᱥᱤ ᱠᱚ ᱟᱨ ᱥᱟᱱᱛᱟᱲ ᱠᱚ ᱟᱹᱰᱤ ᱦᱟᱨᱚᱱ ᱨᱮ ᱢᱮᱱᱟᱜ ᱠᱚᱣᱟ᱾ ᱪᱮᱫᱟᱜ ᱥᱮ ᱩᱱᱠᱩ ᱫᱚ ᱤᱱᱰᱤᱭᱟ ᱨᱮ ᱛᱟᱦᱮᱸ ᱠᱟᱛᱮ ᱨᱮᱦᱚᱸ ᱵᱷᱩᱴᱟᱱ ᱫᱤᱥᱚᱢ ᱨᱮᱱᱟᱜ ᱠᱟᱹᱣᱰᱤ ᱥᱟᱱᱟᱢ ᱞᱮᱠᱟᱱ ᱵᱮᱯᱟᱨ ᱵᱟᱹᱱᱤᱡᱽ ᱠᱚᱨᱮ ᱠᱚ ᱵᱮᱵᱷᱟᱨᱮᱫ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱠᱟᱹᱣᱰᱤ ᱠᱚᱫᱚ ᱱᱤᱛ ᱵᱷᱟᱨᱚᱛ ᱥᱚᱨᱠᱟᱨ ᱮ ᱵᱟᱹᱛᱤᱞ ᱟᱠᱟᱫᱟ, ᱡᱟᱦᱟᱸ ᱠᱷᱟᱹᱛᱤᱨ ᱛᱮ ᱪᱮᱫ ᱜᱮ ᱟᱠᱚᱣᱟᱜ ᱠᱟᱹᱣᱰᱤ ᱠᱟᱹᱢᱤ ᱨᱮ ᱵᱟᱝ ᱞᱟᱜᱟᱜ ᱠᱟᱱ ᱛᱟᱠᱚᱣᱟ᱾ ᱟᱨ ᱚᱱᱟᱛᱮ ᱩᱱᱠᱩᱣᱟᱜ ᱢᱮᱱ ᱥᱚᱨᱠᱟᱨ ᱚᱱᱟ ᱠᱟᱹᱣᱰᱤ ᱠᱚ ᱵᱚᱫᱚᱞ ᱠᱟᱛᱮ ᱮᱴᱟᱜ ᱠᱟᱹᱣᱰᱤ ᱮᱢᱟ ᱟᱠᱚ ᱢᱟ᱾ ᱟᱢᱮᱢ ᱥᱟᱵ ᱠᱟᱜ ᱫᱚ ᱪᱮᱫ ᱯᱚᱭᱥᱟ ᱠᱟᱱᱟ? ᱵᱷᱩᱴᱟᱱ ᱯᱚᱭᱥᱟ᱾ ᱦᱮᱸ, ᱟᱫᱚ ᱪᱮᱫ ᱦᱩᱭ ᱠᱟᱱᱟ ᱱᱚᱣᱟ ᱫᱚ? ᱵᱟᱝ ᱪᱟᱞᱟᱜ ᱠᱟᱱᱟ᱾ ᱚᱠᱟᱨᱮ ᱵᱟᱝ ᱪᱟᱞᱟᱜ ᱠᱟᱱᱟ? ᱥᱟᱱᱛᱤᱯᱩᱨ, ᱫᱚᱥᱨᱤ, ᱫᱟᱸᱛᱜᱟᱹᱲᱤ, ᱤᱱᱰᱤᱭᱟ ᱨᱮ ᱵᱟᱝ ᱪᱟᱞᱟᱜ ᱠᱟᱱᱟ ᱵᱷᱩᱴᱟᱱ ᱴᱟᱠᱟ᱾ ᱚᱱᱟᱛᱮ ᱱᱚᱜᱼᱚᱭ ᱟᱹᱰᱤ ᱰᱷᱮᱨ ᱯᱚᱭᱥᱟ ᱨᱤᱡᱮᱠᱴ ᱠᱟᱱ ᱛᱟᱞᱮᱭᱟ᱾ ᱟᱭᱢᱟ ᱟᱭᱢᱟ ᱢᱮᱱᱟᱜ ᱛᱟᱞᱮᱭᱟ᱾ ᱛᱤᱱᱟᱹᱜ ᱫᱤᱱ ᱠᱷᱚᱱ ᱱᱚᱣᱟ ᱫᱚ ᱪᱟᱞᱟᱣ ᱦᱮᱡ ᱠᱟᱱ ᱛᱟᱦᱮᱱᱟ? ᱟᱹᱰᱤ ᱫᱤᱱ ᱠᱷᱚᱱ, ᱤᱧ ᱫᱚ ᱠᱟᱹᱴᱤᱡ ᱠᱷᱚᱱ ᱤᱧ ᱧᱮᱞ ᱟᱹᱜᱩ ᱟᱠᱟᱫ, ᱪᱟᱞᱟᱣ ᱦᱮᱡ ᱠᱟᱱ ᱛᱟᱦᱮᱱᱟ, ᱱᱤᱛᱚᱜ ᱫᱚ ᱵᱟᱝ ᱪᱟᱞᱟᱜ ᱠᱟᱱᱟ᱾ ᱱᱚᱜᱼᱚᱭ ᱦᱚᱞᱟ ᱠᱷᱚᱱ ᱠᱚ ᱵᱚᱱᱫᱚ ᱟᱠᱟᱫᱼᱟ᱾ ᱟᱫᱚ ᱱᱚᱣᱟ ᱤᱫᱤ ᱠᱟᱛᱮ ᱟᱯᱮ ᱪᱮᱫ ᱠᱚ ᱚᱥᱩᱵᱤᱫᱷᱟ ᱯᱮ ᱵᱩᱡᱷᱟᱹᱣ ᱮᱫᱟ ᱥᱮ ᱪᱮᱫ? ᱱᱚᱣᱟ ᱤᱫᱤ ᱠᱟᱛᱮ ᱫᱚ ᱚᱥᱩᱵᱤᱫᱷᱟ ᱫᱚ ᱟᱞᱮᱭᱟᱜ ᱱᱚᱜᱼᱚᱭ ᱠᱷᱚᱨᱪᱟ ᱯᱷᱚᱨᱪᱟ ᱵᱟᱞᱮ ᱧᱟᱢᱮᱫ ᱠᱟᱱᱟ᱾ ᱯᱚᱭᱥᱟ ᱟᱫᱚᱢ ᱫᱚ ᱵᱷᱩᱴᱟᱱ ᱢᱚᱛᱚᱡ ᱜᱮᱛᱟᱞᱮᱭᱟ, ᱯᱚᱭᱥᱟ ᱵᱟᱝ ᱪᱟᱞᱟᱜ ᱠᱟᱱᱟ, ᱥᱟᱣᱫᱟ ᱵᱟᱞᱮ ᱧᱟᱢ ᱮᱫᱟ᱾ ᱱᱤᱭᱟᱹ ᱠᱚ ᱯᱚᱭᱥᱟ ᱟᱞᱮ ᱢᱟ ᱵᱷᱩᱴᱟᱱ ᱥᱩᱨ ᱨᱮᱱ ᱠᱟᱱᱟᱞᱮ, ᱴᱚᱞᱟ ᱠᱚᱨᱮ ᱥᱮ ᱟᱞᱮᱭᱟᱜ ᱦᱟᱛ ᱠᱚᱨᱮ ᱢᱟ ᱵᱷᱩᱴᱟᱱ ᱯᱚᱭᱥᱟ ᱜᱮ ᱰᱷᱮᱨ᱾ ᱥᱟᱣᱫᱟ ᱞᱮ ᱪᱟᱞᱟᱜ ᱠᱟᱱᱟ, ᱥᱟᱣᱫᱟ ᱨᱮᱦᱚᱸ ᱠᱚ ᱢᱮᱱᱮᱫᱼᱟ ᱵᱷᱩᱴᱟᱱ ᱯᱚᱭᱥᱟ ᱫᱚ ᱱᱤᱛᱚᱜ ᱵᱟᱝ ᱪᱟᱞᱟᱜᱼᱟ᱾ ᱱᱤᱛᱚᱜ ᱟᱞᱮ ᱢᱟ ᱱᱚᱣᱟ ᱨᱮᱭᱟᱜ ᱩᱯᱟᱹᱭ ᱜᱮ ᱵᱟᱞᱮ ᱧᱟᱢᱮᱫ, ᱪᱮᱫ ᱞᱮ ᱪᱤᱠᱟᱹᱭᱟ ᱱᱤᱭᱟᱹ ᱯᱚᱭᱥᱟ? ᱦᱤᱥᱟᱹᱵ ᱫᱚ ᱟᱞᱮ ᱞᱟᱹᱜᱤᱫ ᱫᱚ ᱵᱟᱭ ᱴᱷᱤᱠᱟ, ᱡᱮ ᱵᱷᱩᱴᱟᱱ ᱥᱩᱨ ᱨᱮᱱ ᱠᱟᱱᱟᱞᱮ, ᱟᱞᱮ ᱥᱮᱫ ᱢᱟ ᱠᱷᱟᱹᱞᱤ ᱵᱷᱩᱴᱟᱱ ᱯᱚᱭᱥᱟ ᱜᱮ ᱰᱷᱮᱨ ᱦᱮᱱᱟᱜᱼᱟ᱾ ᱟᱫᱚ ᱱᱤᱛ ᱟᱞᱮ ᱞᱮ ᱜᱩᱱᱟᱹᱱᱚᱜ ᱠᱟᱱᱟ ᱱᱤᱭᱟᱹ ᱯᱚᱭᱥᱟ ᱵᱚᱫᱚᱞ ᱛᱮ ᱟᱡ ᱴᱟᱠᱟ ᱜᱮ ᱵᱚᱫᱚᱞ ᱞᱮᱠᱷᱟᱡ ᱤᱱᱰᱤᱭᱟ ᱴᱟᱠᱟ᱾ ᱱᱤᱛᱚᱜ ᱫᱚ ᱱᱚᱣᱟ ᱵᱷᱩᱴᱟᱱ ᱯᱚᱭᱥᱟ ᱵᱟᱝ ᱪᱟᱞᱟᱜ ᱠᱟᱱᱛᱮ ᱟᱹᱰᱤ ᱞᱮ ᱢᱩᱥᱠᱤᱞ ᱪᱟᱵᱟᱭᱮᱱᱟ᱾ ᱟᱨ ᱱᱤᱛᱚᱜ ᱫᱚ ᱱᱚᱜᱼᱚᱭ ᱵᱷᱩᱴᱟᱱ ᱨᱮᱱᱟᱜ ᱜᱟᱹᱰᱤ ᱠᱚᱫᱚ ᱱᱚᱣᱟ ᱤᱱᱰᱤᱭᱟ ᱛᱮ ᱯᱷᱮᱰᱚᱜ ᱠᱟᱱᱟ᱾ ᱟᱨ ᱱᱤᱛᱚᱜ ᱱᱚᱣᱟ ᱟᱞᱮ ᱱᱚᱣᱟ ᱵᱷᱩᱴᱟᱱ ᱯᱚᱭᱥᱟ ᱫᱚ ᱤᱱᱰᱤᱭᱟ ᱨᱮ ᱵᱟᱝ ᱪᱟᱞᱟᱜ ᱠᱟᱱᱟ᱾ ᱚᱱᱟ ᱤᱭᱟᱹᱛᱮ ᱱᱚᱣᱟ ᱵᱷᱩᱴᱟᱱ ᱜᱟᱹᱰᱤ ᱠᱚᱦᱚᱸ ᱵᱚᱱᱫᱚ ᱞᱮᱠᱷᱟᱡ ᱜᱮ ᱴᱷᱤᱠ ᱠᱚᱜᱼᱟ᱾ ᱱᱚᱣᱟ ᱤᱭᱟᱹᱨᱮ, ᱤᱱᱰᱤᱭᱟ ᱨᱮ ᱡᱩᱫᱤ ᱵᱷᱩᱴᱟᱱ ᱯᱚᱭᱥᱟ ᱵᱟᱝ ᱪᱟᱞᱟᱜ ᱠᱟᱱ ᱠᱷᱟᱡ ᱫᱚ ᱵᱷᱩᱴᱟᱱ ᱜᱟᱹᱰᱤ ᱦᱚᱸ ᱱᱚᱛᱮ ᱯᱷᱮᱰ ᱦᱚᱪᱚᱣᱟᱜ ᱵᱟᱝ ᱡᱟᱹᱨᱩᱲᱟ ᱱᱚᱛᱮ ᱫᱚ᱾ ᱟᱨ ᱵᱷᱩᱴᱟᱱ ᱯᱮ ᱵᱚᱞᱚ ᱫᱟᱲᱮᱭᱟᱜᱼᱟ ᱟᱯᱮ ᱠᱚᱫᱚ? ᱦᱮᱸ, ᱟᱞᱮ ᱦᱚᱸ ᱮᱱᱛᱮᱫ ᱱᱤᱛᱚᱜ ᱵᱟᱭ ᱵᱚᱞᱚ ᱦᱚᱪᱚᱣᱟᱞᱮ ᱠᱟᱱᱟ᱾ ᱱᱤᱛᱚᱜ ᱵᱷᱩᱴᱟᱱ ᱴᱟᱠᱟ ᱫᱚ ᱵᱟᱝ ᱪᱟᱞᱟᱜ ᱠᱟᱱᱟ ᱟᱨ ᱤᱱᱰᱤᱭᱟ ᱨᱮᱱ ᱦᱚᱲ ᱦᱚᱸ ᱵᱟᱭ ᱵᱚᱞᱚ ᱦᱚᱪᱚ ᱟᱠᱚ ᱠᱟᱱᱟ᱾ ᱱᱤᱛ ᱵᱚᱱ ᱧᱮᱞ ᱞᱮᱜᱮ ᱛᱮᱦᱮᱧᱟᱜ ᱮᱴᱟᱜ ᱠᱷᱚᱵᱚᱨ᱾ ᱩᱲᱤᱥᱥᱟ ᱯᱚᱱᱚᱛ ᱢᱚᱭᱩᱨᱵᱷᱚᱸᱡᱽ ᱟᱨ ᱵᱟᱞᱮᱥᱚᱨ ᱦᱚᱱᱚᱛ ᱛᱟᱞᱟᱢᱟᱞᱟ ᱨᱮ ᱢᱮᱱᱟᱜ ᱟᱠᱟᱫ ᱨᱟᱡᱽᱜᱷᱟᱴ ᱨᱮ ᱛᱮᱦᱮᱧ ᱢᱟᱹᱡᱷᱤ ᱵᱟᱵᱟ ᱠᱚ ᱡᱟᱝ ᱵᱟᱦᱟ ᱛᱩᱯᱩᱱᱟᱹᱭ ᱜᱷᱟᱴ ᱨᱮ ᱢᱤᱫᱴᱟᱝ ᱜᱟᱯᱟᱞᱢᱟᱨᱟᱣ ᱠᱚ ᱫᱚᱦᱚ ᱞᱮᱫᱟ, ᱡᱟᱦᱟᱸ ᱨᱮ ᱟᱭᱢᱟ ᱟᱹᱛᱩ ᱴᱚᱞᱟ ᱠᱷᱚᱱ ᱢᱟᱹᱡᱷᱤ ᱵᱟᱵᱟ ᱥᱮᱴᱮᱨ ᱠᱚ ᱛᱟᱦᱮᱸ ᱠᱟᱱᱟ ᱟᱨ ᱱᱚᱰᱮ ᱜᱮ ᱢᱟᱦᱟ ᱢᱟᱹᱦᱤᱛ ᱜᱚᱴᱟ ᱵᱟᱵᱚᱛ ᱠᱚ ᱜᱟᱞᱚᱪ ᱠᱮᱫᱟ᱾ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱦᱚᱸ ᱚᱱᱠᱟᱧ ᱥᱮᱴᱮᱨ ᱠᱟᱱᱟ ᱱᱟᱦᱟᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱟᱨ ᱵᱟᱞᱮᱥᱚᱨ ᱦᱚᱱᱚᱛ ᱱᱟᱦᱟᱜ, ᱚᱱᱟ ᱛᱟᱞᱟ ᱨᱮ ᱱᱟᱦᱟᱜ ᱢᱤᱫ ᱛᱩᱯᱩᱱᱟᱹᱭ ᱜᱷᱟᱴ ᱢᱮᱱᱟᱜᱼᱟ ᱱᱟᱦᱟᱜ, ᱨᱟᱡᱽᱜᱷᱟᱴ᱾ ᱚᱸᱰᱮᱧ ᱥᱮᱴᱮᱨ ᱠᱟᱱᱟ ᱟᱨ ᱚᱸᱰᱮ ᱛᱮᱦᱮᱧ ᱟᱰᱮ ᱴᱚᱞᱟ ᱨᱮᱱ ᱯᱟᱨᱜᱟᱱᱟ ᱠᱚ ᱦᱮᱡ ᱠᱟᱛᱮᱫ ᱛᱮᱦᱮᱧ ᱠᱚ ᱜᱟᱯᱟᱞ ᱢᱟᱨᱟᱜ ᱠᱟᱱᱟ ᱚᱱᱟ ᱤᱫᱤ ᱠᱟᱛᱮᱫ᱾ ᱪᱮᱫ ᱞᱮᱠᱟ ᱠᱚ ᱜᱷᱟᱴᱟ? ᱱᱚᱣᱟ ᱜᱷᱟᱴ ᱫᱚ ᱱᱟᱦᱟᱜ ᱢᱟᱲᱟᱝ ᱨᱮ ᱛᱟᱦᱮᱸ ᱞᱮᱱᱟ, ᱟᱹᱰᱤ ᱫᱤᱱ ᱜᱮ ᱱᱟᱦᱟᱜ ᱱᱚᱣᱟ ᱜᱷᱟᱴ ᱫᱚ ᱵᱟᱠᱚ ᱜᱷᱟᱴᱮᱫ ᱛᱟᱦᱮᱸᱫ ᱱᱟᱦᱟᱜ᱾ ᱟᱫᱚ ᱩᱭᱦᱟᱹᱨ ᱟᱠᱟᱫᱼᱟ ᱱᱟᱦᱟᱜ ᱱᱤᱭᱟᱹ ᱫᱷᱟᱣ ᱠᱷᱚᱱ ᱱᱚᱰᱮ ᱱᱟᱦᱟᱜ ᱠᱚ ᱜᱷᱟᱴᱟ ᱢᱮᱱᱛᱮ ᱱᱟᱦᱟᱜ᱾ ᱟᱨ ᱪᱮᱫ ᱞᱮᱠᱟ ᱠᱚ ᱜᱷᱟᱴᱟ, ᱪᱮᱫ ᱞᱮᱠᱟ ᱵᱟᱝᱟ, ᱚᱱᱟ ᱨᱮᱱᱟᱜ ᱛᱮᱦᱮᱧ ᱠᱚ ᱨᱚᱯᱚᱲ ᱠᱟᱱᱟ᱾ ᱟᱨ ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱟᱨ ᱱᱚᱰᱮ ᱫᱚ ᱱᱟᱦᱟᱜ ᱵᱚᱱ ᱧᱮᱞᱮᱫ ᱠᱚᱣᱟ ᱱᱟᱦᱟᱜ ᱟᱹᱰᱤ ᱥᱟᱶᱛᱟ ᱦᱚᱲ ᱠᱚ ᱫᱩᱲᱩᱵ ᱟᱠᱟᱱᱟ ᱱᱟᱦᱟᱜ᱾ ᱟᱨ ᱚᱱᱟ ᱤᱫᱤ ᱠᱟᱛᱮ ᱜᱮ ᱱᱟᱦᱟᱜ ᱜᱟᱯᱟᱞ ᱢᱟᱨᱟᱜ ᱠᱟᱱᱟ᱾ ᱱᱚᱰᱮ ᱫᱚ ᱱᱟᱦᱟᱜ ᱮᱭᱟᱭ ᱜᱚᱴᱟᱝ ᱴᱷᱟᱶ ᱨᱮᱱ ᱱᱟᱦᱟᱜ ᱯᱟᱨᱜᱟᱱᱟ ᱠᱚ ᱥᱮᱴᱮᱨ ᱟᱠᱟᱱᱟ᱾ ᱢᱤᱫ ᱨᱮᱫᱚ ᱱᱟᱦᱟᱜ ᱵᱷᱟᱹᱞᱤᱭᱟᱹᱯᱟᱫᱟ ᱨᱮᱱ ᱯᱟᱨᱜᱟᱱᱟ, ᱛᱟᱨᱟᱫᱤᱜᱷᱤ ᱨᱮᱱ ᱯᱟᱨᱜᱟᱱᱟ, ᱢᱚᱦᱩᱞᱤᱭᱟᱹ ᱨᱮᱱ ᱯᱟᱨᱜᱟᱱᱟ, ᱦᱚᱨᱤᱱᱟᱥᱚᱨ ᱨᱮᱱ ᱯᱟᱨᱜᱟᱱᱟ, ᱪᱳᱭᱛᱚᱱᱰᱤᱦᱤ ᱨᱮᱱ ᱯᱟᱨᱜᱟᱱᱟ, ᱰᱷᱮᱸᱜᱟᱱᱟᱲᱤᱭᱟᱹ ᱨᱮᱱ ᱯᱟᱨᱜᱟᱱᱟ ᱟᱨ ᱢᱩᱭᱥᱟᱢᱟᱨᱟ ᱨᱮᱱ ᱯᱟᱨᱜᱟᱱᱟ ᱠᱚ ᱦᱮᱡ ᱠᱟᱛᱮ ᱚᱱᱟ ᱠᱚ ᱜᱟᱯᱟᱞᱢᱟᱨᱟᱣ ᱴᱷᱟᱹᱣᱠᱟᱹᱭᱮᱫᱼᱟ ᱱᱟᱦᱟᱜ᱾ ᱟᱨ ᱪᱮᱫ ᱠᱚ ᱜᱟᱯᱟᱞᱢᱟᱨᱟᱣ ᱠᱟᱱᱟ, ᱚᱱᱟ ᱠᱟᱹᱴᱤᱡ ᱵᱚᱱ ᱟᱸᱡᱚᱢ ᱧᱚᱜᱟ᱾ ᱱᱩᱠᱤᱱ ᱫᱚ ᱱᱟᱦᱟᱜ ᱜᱚᱢᱠᱮ, ᱱᱩᱠᱤᱱ ᱫᱚ ᱵᱩᱫᱷᱨᱟᱢ ᱜᱚᱢᱠᱮ ᱛᱟᱹᱠᱤᱱ ᱱᱟᱦᱟᱜ, ᱱᱩᱠᱤᱱ ᱱᱟᱦᱟᱜ ᱠᱤᱱ ᱨᱚᱯᱚᱲ ᱱᱟᱦᱟᱜ ᱠᱤᱱ ᱫᱚᱦᱚᱭᱮᱫ ᱱᱟᱦᱟᱜ, ᱵᱚᱥᱛᱟ ᱨᱮᱱ ᱠᱳᱚᱨᱰᱤᱱᱮᱴᱚᱨ ᱠᱟᱱᱟ ᱠᱤᱱ ᱱᱟᱦᱟᱜ ᱱᱩᱠᱤᱱ ᱫᱚ ᱱᱟᱦᱟᱜ᱾ ᱠᱟᱹᱢᱤ ᱡᱩᱫᱤ ᱵᱚᱱ ᱠᱟᱹᱢᱤᱭᱟ, ᱛᱚᱵᱮ ᱦᱟᱯ ᱧᱚᱜ ᱵᱚᱱ ᱥᱚᱱᱮᱨ ᱥᱤᱫᱚ ᱟᱠᱟᱫᱮᱭᱟ᱾ ᱟᱫᱚ ᱡᱩᱫᱤ ᱵᱚᱱ ᱛᱟᱦᱮᱱ ᱠᱟᱱᱟ, ᱛᱚ ᱟᱵᱚ ᱵᱷᱟᱸᱰᱟᱱ ᱵᱚᱱ ᱱᱮᱰᱟ ᱠᱮᱜᱼᱟ 11 ᱫᱤᱱ, ᱟᱨ ᱵᱷᱟᱸᱰᱟᱱ ᱢᱟᱲᱟᱝ ᱦᱤᱞᱳᱜ ᱱᱩᱭ ᱡᱟᱝ ᱵᱟᱦᱟ ᱵᱚᱱ ᱵᱚᱦᱮᱞᱮᱜᱼᱟ᱾ ᱱᱚᱣᱟ ᱛᱤᱱᱟᱹᱜ ᱴᱷᱤᱠᱚᱜ ᱠᱟᱱ ᱛᱟᱵᱚᱱᱟ, ᱱᱚᱣᱟ ᱦᱚᱸᱵᱚᱱ ᱵᱤᱪᱟᱹᱨ ᱢᱟ᱾ ᱚᱸᱰᱮ ᱥᱩᱱᱩᱢ ᱵᱟᱵᱚᱱ ᱚᱡᱚᱜᱟ, ᱥᱩᱱᱩᱢ ᱟᱛᱮ ᱩᱱᱤ ᱵᱚᱱ ᱚᱡᱚᱜ ᱡᱟᱯᱟᱜ ᱠᱟᱱᱛᱮ ᱤᱫᱤᱭᱮ ᱠᱟᱱᱟ ᱵᱚᱱ, ᱡᱟᱝ ᱵᱟᱦᱟ ᱵᱚᱱ ᱵᱚᱦᱮᱞ ᱦᱚᱴᱚ ᱠᱟᱜ ᱠᱟᱱᱟ᱾ ᱟᱨ ᱚᱱᱟ ᱡᱟᱝ ᱵᱟᱦᱟ ᱨᱮᱱᱟᱜ ᱵᱚᱦᱮᱞ ᱨᱮᱱᱟᱜ ᱦᱚᱸ ᱡᱟᱹᱛᱨᱤ ᱫᱚ ᱱᱚᱣᱟ ᱠᱟᱱᱟ᱾ ᱪᱮᱫ ᱞᱮᱠᱟ ᱱᱚᱰᱮᱱᱟᱜ ᱥᱤᱥᱴᱮᱢᱮᱴᱤᱠ ᱱᱟᱦᱟᱜ ᱪᱟᱞᱟᱜᱼᱟ, ᱚᱱᱟ ᱞᱟᱹᱜᱤᱫ ᱛᱮ ᱱᱚᱰᱮ ᱱᱟᱦᱟᱜ ᱜᱟᱯᱟᱞᱢᱟᱨᱟᱣ ᱠᱚ ᱜᱟᱯᱟᱞᱢᱟᱨᱟᱜ ᱠᱟᱱᱟ᱾ ᱟᱨ ᱚᱠᱟ ᱦᱤᱞᱳᱜ ᱵᱷᱟᱸᱰᱟᱱ ᱵᱚᱱ ᱱᱩᱠᱤᱱ ᱢᱟᱹᱡᱷᱤ ᱵᱟᱵᱟ ᱱᱟᱦᱟᱜ ᱵᱚᱱ ᱧᱮᱞᱮᱫ ᱠᱤᱱᱟ, ᱱᱩᱠᱤᱱ ᱫᱚ ᱱᱟᱦᱟᱜ ᱨᱟᱝᱜᱤᱭᱟᱢ ᱨᱮᱱ ᱢᱚᱭᱩᱨᱵᱷᱚᱸᱡᱽ ᱦᱚᱱᱚᱛ ᱨᱮᱱ ᱠᱟᱱᱟ ᱠᱤᱱ᱾ ᱟᱨ ᱱᱚᱝᱠᱟ ᱜᱮ ᱱᱟᱦᱟᱜ ᱱᱩᱠᱩ ᱠᱚ ᱫᱩᱲᱩᱵ ᱟᱠᱟᱱᱟ ᱱᱟᱦᱟᱜ᱾ ᱟᱨ ᱱᱚᱰᱮᱱᱟᱜ ᱜᱟᱯᱟᱞᱢᱟᱨᱟᱣ ᱱᱚᱝᱠᱟ ᱱᱟᱦᱟᱜ᱾ ᱟᱫᱚ ᱚᱱᱠᱟ ᱞᱮᱠᱟᱛᱮ ᱱᱟᱦᱟᱜ ᱢᱤᱫᱴᱤᱡ ᱜᱚᱢᱠᱮ ᱵᱚᱱ ᱠᱩᱞᱤ ᱠᱤᱱᱟ ᱱᱟᱦᱟᱜ, ᱪᱮᱫ ᱱᱚᱰᱮ ᱜᱟᱯᱟᱞᱢᱟᱨᱟᱣ ᱦᱩᱭᱩᱜ ᱠᱟᱱᱟ᱾ ᱟᱹᱞᱤᱧᱟᱜ ᱩᱯᱨᱩᱢ ᱫᱚ ᱱᱟᱦᱟᱜ, ᱟᱹᱞᱤᱧ ᱫᱚ ᱤᱱᱫᱨᱚ ᱦᱮᱢᱵᱨᱚᱢ, ᱟᱹᱛᱩ ᱫᱚ ᱠᱟᱴᱚᱲ᱾ ᱟᱫᱚ ᱜᱚᱢᱠᱮ, ᱱᱚᱰᱮ ᱪᱮᱫ ᱦᱩᱭᱩᱜ ᱠᱟᱱ ᱛᱟᱦᱮᱸᱫ, ᱵᱤᱱ ᱦᱮᱡ ᱛᱮᱦᱮᱧ ᱱᱚᱰᱮ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱛᱮᱦᱮᱧ ᱱᱚᱰᱮ ᱫᱩᱯᱲᱩᱵ ᱨᱮᱱᱟᱜ ᱢᱮᱱᱮᱛ ᱫᱚ ᱦᱩᱭᱩᱜ ᱠᱟᱱᱟ, ᱱᱚᱰᱮ ᱨᱟᱡᱽᱜᱷᱟᱴ, ᱛᱩᱯᱱᱟᱹᱭ ᱜᱷᱟᱴ ᱡᱟᱦᱟᱸ ᱛᱟᱦᱮᱸ ᱞᱮᱱᱟ, ᱚᱱᱟ ᱤᱫᱤ ᱠᱟᱛᱮ ᱪᱮᱫ ᱞᱮᱠᱟ ᱥᱟᱯᱲᱟᱣ ᱦᱩᱭᱩᱜᱼᱟ, ᱪᱮᱫ ᱞᱮᱠᱟ ᱨᱮ ᱱᱚᱰᱮ ᱵᱷᱟᱹᱜᱤ ᱫᱷᱟᱨᱟ ᱮᱱᱮᱡ ᱥᱮᱨᱮᱧ ᱥᱟᱶᱛᱮ ᱦᱚᱲ ᱠᱩᱥᱤ ᱨᱟᱹᱥᱠᱟᱹ ᱨᱮᱠᱚ ᱥᱮᱱᱚᱜᱼᱟ, ᱚᱱᱟ ᱤᱫᱤ ᱠᱟᱛᱮ ᱱᱟᱦᱟᱜ ᱛᱮᱦᱮᱧ ᱫᱚ ᱫᱩᱲᱩᱵ ᱦᱩᱭ ᱟᱠᱟᱱᱟ᱾ ᱟᱫᱚ ᱜᱚᱢᱠᱮ, ᱚᱱᱟ ᱫᱚ ᱪᱮᱫ ᱠᱟᱱᱟ? ᱚᱱᱟ ᱫᱚ ᱛᱩᱯᱱᱟᱹᱭ ᱜᱷᱟᱴ ᱫᱚ ᱪᱮᱫ ᱠᱟᱱᱟ? ᱱᱚᱰᱮ ᱱᱟᱦᱟᱜ ᱡᱟᱝ ᱵᱟᱦᱟ ᱠᱷᱮᱯᱟᱱ ᱡᱟᱦᱟᱸ ᱦᱩᱭᱩᱜᱼᱟ, ᱟᱵᱚ ᱥᱟᱱᱛᱟᱲ ᱥᱚᱢᱟᱡᱽ ᱨᱮᱱᱟᱜ ᱵᱚᱨᱥᱚ ᱨᱮ ᱥᱟᱠᱨᱟᱛ ᱫᱚᱥᱟᱨ ᱡᱟᱦᱟᱸ ᱡᱟᱝ ᱵᱟᱦᱟ ᱵᱚᱱ ᱟᱹᱛᱩᱭᱟ, ᱚᱱᱟ ᱤᱫᱤ ᱠᱟᱛᱮ ᱜᱮ ᱱᱟᱦᱟᱜ ᱛᱮᱦᱮᱧ ᱯᱨᱚᱥᱛᱩᱛᱤ ᱞᱟᱹᱜᱤᱫ ᱟᱨ ᱵᱟᱝ ᱥᱟᱯᱲᱟᱣ ᱞᱟᱹᱜᱤᱫ ᱛᱮ ᱛᱮᱦᱮᱧ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱰᱮ ᱫᱩᱯᱲᱩᱵ ᱱᱟᱦᱟᱜ ᱫᱚᱦᱚ ᱦᱩᱭ ᱟᱠᱟᱱᱟ᱾ ᱚᱱᱟ ᱤᱫᱤ ᱠᱟᱛᱮ ᱜᱮ ᱛᱮᱦᱮᱧ ᱜᱟᱯᱟᱞᱢᱟᱨᱟᱣ ᱠᱚ ᱦᱩᱭᱩᱜ ᱠᱟᱱᱟ᱾ ᱟᱫᱚ ᱜᱚᱢᱠᱮ, ᱱᱚᱰᱮ ᱫᱚ ᱢᱟᱲᱟᱝ ᱠᱷᱚᱱᱟᱜ ᱫᱚ ᱵᱟᱭ ᱦᱩᱭᱩᱜ ᱠᱟᱱ ᱛᱟᱦᱮᱸᱫ ᱥᱮ ᱪᱮᱫ? ᱢᱟᱲᱟᱝ ᱠᱷᱚᱱ ᱦᱩᱭᱩᱜ ᱠᱟᱱ ᱜᱮ ᱛᱟᱦᱮᱸᱫ, ᱦᱩᱭᱩᱜ ᱠᱟᱱ ᱨᱮᱦᱚᱸ ᱱᱚᱰᱮᱱ ᱠᱚ ᱡᱟᱦᱟᱸ ᱯᱟᱨᱜᱟᱱᱟ ᱠᱚ ᱟᱵᱚ ᱵᱚᱱ ᱥᱟᱵ ᱟᱠᱟᱫ ᱠᱚᱣᱟ, ᱩᱱᱠᱩ ᱠᱚ ᱩᱭᱦᱟᱹᱨ ᱟᱠᱚ ᱞᱟᱹᱜᱤᱫ ᱟᱨ ᱵᱟᱝ ᱩᱱᱠᱩ ᱠᱚᱣᱟᱜ ᱫᱩ ᱫᱮᱞᱟ ᱤᱫᱤ ᱠᱟᱛᱮ ᱱᱚᱰᱮ ᱱᱮᱥ ᱪᱟᱞᱟᱣᱮᱱ ᱥᱮᱨᱢᱟ ᱠᱷᱚᱱ ᱟᱨᱦᱚᱸ ᱛᱟᱹᱦᱩ ᱪᱮᱫ ᱞᱮᱠᱟᱨᱮ ᱡᱟᱠ ᱡᱚᱢᱚᱠ ᱵᱚᱱ ᱥᱟᱯᱲᱟᱣ, ᱚᱱᱟ ᱤᱫᱤ ᱠᱟᱛᱮ ᱜᱟᱯᱟᱞᱢᱟᱨᱟᱣ ᱦᱩᱭᱩᱜ ᱠᱟᱱᱟ᱾ ᱟᱵᱚ ᱡᱩᱫᱤ ᱜᱚᱢᱠᱮ ᱡᱟᱝ ᱵᱟᱦᱟ ᱵᱟᱵᱚᱱ ᱛᱩᱯᱩ ᱞᱮᱠᱷᱟᱱ ᱪᱤᱠᱟᱹᱜ ᱟᱵᱚᱱ? ᱛᱚ ᱛᱮᱦᱮᱧ ᱡᱩᱫᱤ ᱡᱟᱝ ᱵᱟᱦᱟ ᱵᱟᱵᱚᱱ ᱛᱩᱯᱩᱭᱮᱜᱼᱟ, ᱛᱚᱵᱮ ᱟᱹᱰᱤᱜᱟᱱ ᱮᱴᱠᱮᱴᱚᱬᱮ ᱟᱵᱚ ᱥᱟᱱᱛᱟᱲ ᱥᱚᱢᱟᱡᱽ ᱨᱮ ᱟᱵᱚᱣᱟᱜ ᱥᱟᱨᱱᱟ ᱫᱷᱚᱨᱚᱢ ᱨᱮᱱᱟᱜ ᱮᱴᱠᱮᱴᱚᱬᱮ ᱠᱤ ᱚᱲᱟᱜ ᱨᱮᱱᱟᱜ ᱟᱹᱰᱤᱜᱟᱱ ᱮᱴᱠᱮᱴᱚᱬᱮ ᱵᱟᱹᱲᱛᱤᱜᱼᱟ᱾ ᱚᱱᱟ ᱠᱷᱟᱹᱛᱤᱨ ᱟᱵᱚ ᱫᱚ ᱵᱚᱨᱥᱚ ᱢᱩᱪᱟᱹᱫ ᱥᱟᱠᱨᱟᱛ ᱫᱚᱥᱟᱨ ᱡᱟᱦᱟᱱᱟᱜ ᱜᱟᱹᱬᱤ ᱟᱥᱮᱱ ᱫᱚᱥᱟᱨ ᱫᱚ ᱟᱵᱚ ᱱᱚᱰᱮ ᱡᱟᱝ ᱵᱟᱦᱟ ᱵᱚᱱ ᱟᱹᱛᱩ ᱞᱮᱱᱟᱝ ᱜᱮ ᱟᱵᱚᱣᱟᱜ ᱚᱲᱟᱜ ᱫᱩᱣᱟᱹᱨ ᱠᱤ ᱜᱚᱡ ᱜᱩᱨ ᱟᱠᱟᱱ ᱡᱟᱦᱟᱸᱭ ᱚᱲᱟᱜ ᱨᱮ, ᱛᱚ ᱩᱱᱤ ᱥᱚᱱᱮ ᱥᱤᱫᱷᱟᱹᱣ ᱫᱟᱲᱮᱭᱟᱜᱼᱟ᱾ ᱱᱤᱛᱚᱜ ᱢᱮᱱᱫᱚ ᱡᱟᱦᱟᱸᱭ ᱦᱚᱲᱮ ᱜᱚᱡ ᱮᱱᱟ, ᱩᱱᱤᱭᱟᱜ ᱢᱩᱪᱟᱹᱫ ᱠᱟᱹᱢᱤ ᱫᱚ ᱤᱱᱟᱹ ᱦᱤᱞᱳᱜ ᱜᱮ ᱦᱩᱭᱩᱜᱼᱟ᱾ ᱟᱹᱞᱤᱧ ᱫᱚ ᱱᱟᱦᱟᱜ ᱨᱟᱡᱽᱥᱤᱝᱯᱩᱨ ᱵᱞᱚᱠ ᱯᱮᱥᱟ ᱡᱚᱭᱮᱱᱴ ᱥᱮᱠᱨᱮᱴᱟᱨᱤ ᱯᱨᱮᱥᱤᱰᱮᱱᱴ ᱦᱤᱥᱟᱹᱵ ᱛᱮᱦᱚᱸ, ᱟᱨ ᱱᱚᱰᱮ ᱢᱟᱹᱡᱷᱤ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱚᱸ᱾ ᱛᱮᱦᱮᱧ ᱟᱵᱚᱨᱮᱱ ᱥᱟᱱᱛᱟᱲ ᱥᱚᱢᱟᱡᱽ ᱨᱮᱱ, ᱟᱵᱚᱨᱮᱱ ᱥᱚᱢᱟᱡᱽ ᱨᱤᱱ ᱦᱚᱲ ᱠᱚᱣᱟᱜ ᱴᱷᱤᱠ ᱢᱤᱫᱴᱟᱝ ᱮᱠᱡᱩᱴ ᱵᱟᱹᱱᱩᱜ ᱟᱱ ᱠᱷᱟᱹᱛᱤᱨ ᱛᱮᱦᱮᱧ ᱟᱵᱚ ᱱᱩᱱᱟᱹᱝ ᱫᱩᱨᱵᱚᱞ, ᱱᱩᱱᱟᱹᱝ ᱞᱟᱛᱟᱨ᱾ ᱡᱩᱫᱤ ᱚᱱᱟ ᱤᱫᱤ ᱠᱟᱛᱮ ᱟᱞᱮ ᱦᱚᱸᱞᱮ ᱪᱷᱩᱴᱟᱹᱣ ᱟᱠᱟᱱ ᱜᱮᱭᱟ, ᱛᱚ ᱥᱟᱱᱟᱢ ᱢᱚᱭᱩᱨᱵᱷᱚᱸᱡᱽ ᱵᱟᱞᱮᱥᱚᱨ ᱨᱤᱱ ᱦᱚᱲ ᱴᱚᱞᱟ ᱴᱚᱞᱟ ᱥᱮᱱ ᱠᱟᱛᱮ ᱟᱞᱮ ᱩᱱᱠᱩ ᱠᱚ ᱥᱟᱞᱟᱜ ᱫᱩᱲᱩᱵ ᱠᱟᱛᱮ ᱩᱱᱠᱩᱣᱟᱜ ᱮᱠᱡᱩᱴ ᱨᱮᱱᱟᱜ ᱢᱤᱫᱴᱟᱝ ᱞᱮ ᱨᱤᱠᱟᱹᱭᱮᱫᱼᱟ᱾ ᱡᱟᱭᱦᱳᱠ, ᱱᱩᱠᱤᱱ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱡᱟᱹᱣ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱱᱚᱣᱟ ᱛᱩᱯᱩᱱᱟᱹᱭ ᱜᱷᱟᱴ ᱡᱟᱝ ᱵᱟᱦᱟ ᱱᱟᱜ ᱠᱚ ᱛᱩᱯᱩᱭ ᱫᱚ, ᱚᱱᱟ ᱵᱟᱵᱚᱫ ᱛᱮ ᱱᱚᱰᱮ ᱠᱚ ᱜᱟᱯᱟᱞ ᱢᱟᱨᱟᱜ ᱠᱟᱱᱟ᱾ ᱟᱨ ᱚᱱᱠᱟ ᱞᱮᱠᱟᱛᱮ ᱟᱨ ᱢᱤᱫ ᱜᱚᱢᱠᱮ ᱱᱟᱦᱟᱜ ᱵᱚᱱ ᱠᱩᱞᱤ ᱠᱤᱱᱟ ᱱᱟᱦᱟᱜ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱜᱷᱚᱱᱚᱥᱭᱟᱢ ᱢᱩᱨᱢᱩ᱾ ᱟᱫᱚ ᱜᱚᱢᱠᱮ, ᱱᱚᱰᱮ ᱟᱹᱛᱩ ᱫᱚ ᱦᱩᱭᱩᱜ ᱠᱟᱱᱟ ᱱᱤᱡ ᱫᱮᱵᱥᱩᱲ᱾ ᱟᱫᱚ ᱜᱚᱢᱠᱮ, ᱱᱚᱰᱮ ᱡᱮ ᱜᱟᱯᱟᱞᱢᱟᱨᱟᱣ ᱦᱩᱭᱱᱟ, ᱪᱮᱫ ᱯᱮ ᱴᱷᱟᱹᱣᱠᱟᱹ ᱠᱮᱜᱼᱟ? ᱱᱚᱣᱟ ᱜᱟᱯᱟᱞᱢᱟᱨᱟᱣ ᱫᱚ ᱱᱚᱣᱟ ᱠᱟᱛᱷᱟ ᱴᱷᱟᱹᱣᱠᱟᱹᱭᱮᱱᱟ, ᱡᱮᱦᱮᱛᱩ ᱱᱚᱣᱟ ᱫᱚ ᱵᱩᱱᱤᱭᱟᱹᱫ ᱠᱷᱚᱱ ᱡᱟᱦᱟᱸ ᱨᱟᱡᱽ ᱚᱢᱚᱞ ᱚᱠᱛᱚ ᱨᱮ ᱱᱚᱰᱮ ᱡᱟᱝ ᱵᱟᱦᱟ ᱛᱩᱯᱩᱱᱟᱹᱭ ᱜᱷᱟᱴ ᱠᱚ ᱥᱟᱹᱠᱷᱤ ᱥᱚᱵᱷᱟ ᱞᱮᱫᱼᱟ᱾ ᱚᱠᱟ ᱴᱷᱟᱶ ᱨᱮ ᱜᱚᱢᱠᱮ? ᱟᱫᱚ ᱱᱚᱣᱟ ᱡᱮ ᱱᱚᱣᱟ ᱴᱷᱟᱶ ᱫᱚ ᱦᱩᱭᱩᱜ ᱠᱟᱱᱟ ᱱᱟᱦᱟᱜ ᱱᱚᱜᱼᱚᱭ ᱨᱟᱡᱽᱜᱷᱟᱴ᱾ ᱨᱟᱡᱽᱜᱷᱟᱴ ᱴᱷᱟᱶ ᱨᱮ᱾ ᱟᱫᱚ ᱚᱱᱟ ᱫᱚ ᱨᱟᱡᱽ ᱮ ᱵᱮᱱᱟᱣ ᱞᱮᱫᱼᱟ, ᱨᱟᱡᱽ ᱮ ᱥᱟᱹᱠᱷᱤ ᱥᱚᱵᱷᱟ ᱞᱮᱫᱼᱟ, ᱚᱱᱟ ᱞᱮᱠᱟ ᱦᱤᱥᱟᱹᱵ ᱛᱮ ᱱᱟᱦᱟᱜ ᱱᱚᱣᱟ ᱫᱚ ᱨᱟᱡᱽᱜᱷᱟᱴ ᱠᱚ ᱧᱩᱛᱩᱢ ᱟᱠᱟᱫᱼᱟ ᱟᱨ ᱟᱹᱛᱩ ᱧᱩᱛᱩᱢ ᱦᱚᱸ ᱨᱟᱡᱽᱜᱷᱟᱴ ᱜᱮ ᱢᱮᱱᱟᱜᱼᱟ᱾ ᱛᱚᱵᱮ ᱱᱚᱣᱟ ᱨᱮ ᱡᱟᱦᱟᱸ ᱜᱮ ᱱᱟᱦᱟᱜ ᱟᱵᱚ ᱟᱹᱫᱤᱵᱟᱹᱥᱤ ᱜᱚᱡ ᱩᱨᱮᱱ ᱯᱚᱨᱮ ᱡᱟᱝ ᱵᱟᱦᱟ ᱵᱚ ᱟᱹᱜᱩᱭᱮᱫᱼᱟ ᱮᱵᱚᱝ ᱱᱚᱣᱟ ᱜᱷᱟᱴ ᱨᱮ ᱚᱱᱟ ᱵᱚ ᱵᱚᱦᱮᱞᱮᱫᱼᱟ ᱱᱤᱡ᱾ ᱛᱚ ᱱᱚᱜᱼᱚᱭ ᱫᱟᱨᱟᱭ ᱠᱟᱱ ᱢᱟᱱᱮ 2022 ᱢᱚᱥᱤᱦᱟ ᱡᱟᱱᱩᱣᱟᱨᱤ ᱢᱟᱥᱚ 13-14 ᱨᱮᱱᱟᱜ ᱡᱟᱦᱟᱸ ᱥᱟᱠᱨᱟᱛ ᱢᱮᱱᱟᱜᱼᱟ, ᱥᱟᱠᱨᱟᱛ ᱯᱚᱨᱮ ᱛᱚ ᱟᱵᱚᱨᱤᱱ ᱠᱷᱮᱨᱣᱟᱲ ᱵᱚᱝᱥᱚ ᱡᱟᱝ ᱵᱟᱦᱟ ᱠᱚ ᱟᱹᱜᱩᱭᱟ ᱟᱨ ᱱᱚᱰᱮ ᱠᱚ ᱵᱚᱦᱮᱞᱟ᱾ ᱛᱮᱬᱩ ᱟᱵᱚᱨᱤᱱ ᱵᱚᱭᱦᱟ ᱢᱤᱥᱨᱟ ᱠᱚ, ᱟᱵᱚᱨᱤᱱ ᱟᱭᱳ ᱵᱟᱵᱟ ᱠᱚ᱾ ᱜᱚᱢᱠᱮ, ᱟᱯᱮᱭᱟᱜ ᱡᱚᱥ ᱩᱭᱦᱟᱹᱨ ᱪᱤᱠᱟᱹᱛᱮ ᱦᱮᱡ ᱮᱱᱟ ᱜᱚᱢᱠᱮ? ᱦᱳᱭ ᱜᱚᱢᱠᱮ, ᱟᱫᱚ ᱩᱱᱠᱩ ᱱᱚᱣᱟ ᱫᱚ ᱩᱭᱦᱟᱹᱨ ᱫᱚ ᱱᱚᱣᱟ ᱠᱟᱱ ᱛᱟᱞᱮᱭᱟ᱾ ᱛᱚ ᱡᱮᱦᱮᱛᱩ ᱩᱱᱠᱩ ᱠᱚ ᱦᱤᱡᱩᱜ ᱠᱟᱱᱟ ᱥᱩᱨ ᱥᱟᱺᱜᱤᱧ ᱫᱤᱥᱚᱢ ᱠᱷᱚᱱ, ᱱᱚᱰᱮ ᱪᱮᱫ ᱞᱮᱠᱟᱨᱮ ᱩᱱᱠᱩ ᱵᱩᱜᱤᱛᱮ ᱡᱟᱝ ᱵᱟᱦᱟ ᱠᱚ ᱵᱚᱦᱮᱞᱟ ᱟᱨ ᱥᱟᱱᱛᱤ ᱛᱮᱠᱚ ᱛᱟᱦᱮᱱᱟ, ᱥᱟᱱᱛᱤ ᱛᱮᱠᱚ ᱨᱩᱣᱟᱹᱲᱟ᱾ ᱛᱚ ᱚᱱᱟ ᱨᱮᱱᱟᱜ ᱵᱮᱵᱚᱥᱛᱟ ᱞᱟᱹᱜᱤᱫ ᱜᱮ ᱛᱮᱦᱮᱧᱟᱜ ᱫᱩᱯᱲᱩᱵ᱾ ᱟᱨ ᱚᱱᱟ ᱪᱮᱫ ᱞᱮᱠᱟᱨᱮ ᱥᱚᱢᱯᱩᱨᱱᱚ ᱵᱷᱟᱵᱽ ᱨᱮ, ᱥᱟᱱᱛᱤ ᱵᱷᱟᱵᱽ ᱨᱮ ᱵᱷᱟᱹᱜᱤ ᱛᱮ ᱚᱱᱟ ᱦᱩᱭᱩᱜᱼᱟ, ᱚᱱᱟ ᱡᱟᱝ ᱵᱟᱦᱟ ᱛᱩᱯᱩᱱᱟᱹᱭ ᱦᱩᱭᱩᱜᱼᱟ, ᱚᱱᱟ ᱞᱟᱜᱟᱫ ᱛᱮ ᱛᱮᱦᱮᱧ ᱫᱚ ᱥᱟᱯᱲᱟᱣ ᱫᱩᱯᱲᱩᱵ ᱱᱚᱰᱮ ᱫᱚ ᱛᱟᱦᱮᱸ ᱠᱟᱱᱟ ᱱᱤᱡ᱾ ᱟᱨ ᱡᱟᱦᱟᱱᱟᱜ ᱱᱚᱰᱮ ᱱᱟᱦᱟᱜ ᱧᱮᱞᱮᱱᱟ ᱱᱟᱦᱟᱜ, ᱱᱚᱰᱮ ᱫᱚ ᱱᱟᱦᱟᱜ ᱡᱟᱝ ᱵᱟᱦᱟ ᱛᱩᱯᱩᱱᱟᱹᱭ ᱜᱷᱟᱴ ᱱᱟᱦᱟᱜ ᱥᱟᱯᱲᱟᱣ ᱫᱩᱯᱲᱩᱵ ᱠᱚ ᱫᱚᱦᱚ ᱞᱮᱫᱼᱟ᱾ ᱚᱱᱟ ᱵᱟᱵᱚᱛ ᱛᱮ ᱱᱩᱠᱤᱱ ᱜᱚᱢᱠᱮ ᱱᱟᱦᱟᱜ ᱠᱤᱱ ᱞᱟᱹᱭ ᱠᱮᱜᱼᱟ ᱱᱟᱦᱟᱜ᱾ ᱱᱚᱰᱮ ᱫᱚ ᱱᱟᱦᱟᱜ ᱟᱹᱰᱤ ᱥᱮᱨᱢᱟ ᱯᱟᱨᱚᱢ ᱨᱮ ᱱᱟᱦᱟᱜ ᱨᱟᱡᱟ ᱟᱨ ᱨᱟᱱᱤ ᱱᱟᱦᱟᱜ ᱱᱚᱰᱮ ᱠᱤᱱ ᱛᱩᱯᱩᱞ ᱠᱤᱱ ᱦᱮᱡ ᱞᱮᱱ ᱛᱟᱦᱮᱸᱫ ᱱᱟᱦᱟᱜ᱾ ᱚᱱᱟ ᱠᱷᱟᱹᱛᱤᱨ ᱠᱚ ᱱᱚᱣᱟ ᱜᱷᱟᱴ ᱫᱚᱠᱚ ᱧᱩᱛᱩᱢ ᱛᱟᱦᱮᱸᱫ ᱨᱟᱡᱽᱜᱷᱟᱴ ᱱᱟᱦᱟᱜ᱾ ᱟᱨ ᱢᱩᱪᱟᱹᱫ ᱱᱟᱦᱟᱜ ᱜᱚᱢᱠᱮ ᱱᱩᱠᱤᱱ ᱠᱟᱹᱴᱤᱡ ᱱᱟᱦᱟᱜ ᱵᱚᱱ ᱠᱩᱞᱤ ᱠᱤᱱᱟ ᱱᱟᱦᱟᱜ᱾ ᱟᱫᱚ ᱱᱚᱣᱟ ᱫᱚ ᱛᱤᱱᱟᱹᱜ ᱫᱤᱱ ᱵᱚᱱᱫ ᱛᱟᱦᱮᱸ ᱞᱮᱱᱟ ᱟᱨ ᱪᱮᱫ ᱠᱷᱟᱹᱛᱤᱨ ᱱᱚᱣᱟ ᱵᱚᱱᱫ ᱠᱟᱛᱮᱫ ᱪᱮᱫ ᱫᱚᱥᱨᱟ ᱠᱟᱭᱛᱮ ᱪᱮᱫ ᱯᱮ ᱩᱰᱷᱟᱹᱣ ᱥᱟᱹᱜᱩᱱᱮᱜᱼᱟ ᱱᱟᱦᱟᱜ ᱜᱚᱢᱠᱮ? ᱜᱚᱢᱠᱮ ᱞᱟᱹᱭ ᱵᱤᱱ ᱠᱟᱹᱴᱤᱡ᱾ ᱦᱳᱭ, ᱛᱚ ᱱᱚᱣᱟ ᱜᱷᱟᱴ ᱛᱟᱞᱟᱨᱮ ᱢᱤᱫ ᱫᱷᱟᱣ ᱠᱟᱹᱴᱤᱡ ᱨᱟᱹᱯᱩᱫ ᱞᱮᱱᱟ᱾ ᱨᱟᱹᱯᱩᱫᱚᱜ ᱨᱮᱱᱟᱜ ᱠᱟᱨᱚᱱ ᱫᱚ ᱱᱚᱣᱟ ᱜᱮ ᱛᱟᱦᱮᱸ ᱠᱟᱱᱟ, ᱡᱮᱦᱮᱛᱩ ᱱᱚᱣᱟ ᱥᱩᱨ ᱥᱩᱯᱩᱨ ᱴᱚᱞᱟ ᱨᱮ ᱡᱟᱦᱟᱸᱭ ᱟᱵᱚᱨᱤᱱ ᱡᱮᱠᱚ ᱱᱚᱣᱟ ᱠᱚ ᱠᱚᱢᱤᱴᱤ ᱛᱟᱦᱮᱸ ᱠᱟᱱᱟ ᱟᱨ ᱱᱚᱣᱟ ᱠᱚ ᱪᱟᱹᱞᱩᱭᱮᱫ ᱛᱟᱦᱮᱸ ᱫᱚ, ᱱᱚᱣᱟ ᱠᱚ ᱢᱮᱱᱮᱡᱽᱢᱮᱱᱴ ᱮᱫ ᱛᱟᱦᱮᱸ ᱫᱚ, ᱩᱱᱠᱩ ᱵᱷᱤᱛᱤᱨ ᱨᱮ ᱠᱟᱛᱷᱟ ᱵᱟᱝ ᱜᱟᱯᱟᱱ ᱞᱮᱱᱟ᱾ ᱛᱚ ᱯᱟᱹᱦᱤᱞ ᱦᱟᱯᱲᱟᱢ ᱠᱚᱣᱟᱜ ᱢᱮᱱ ᱞᱮᱠᱟᱛᱮ ᱡᱟᱦᱟᱸ ᱠᱚ ᱞᱟᱹᱭ ᱦᱚᱴᱚ ᱟᱠᱟᱫ ᱦᱟᱯᱲᱟᱢ ᱠᱚ, ᱛᱚ ᱚᱱᱟ ᱱᱟᱦᱟᱜ ᱞᱩᱛᱩᱨ ᱠᱚᱨᱮ ᱡᱟᱦᱟᱸ ᱵᱚ ᱨᱮᱵᱮᱫ ᱫᱚᱦᱚ ᱟᱠᱟᱫᱼᱟ, ᱢᱚᱱᱮ ᱨᱮᱵᱚ ᱩᱭᱦᱟᱹᱨ ᱫᱚᱦᱚ ᱟᱠᱟᱫᱼᱟ, ᱚᱱᱟ ᱠᱟᱛᱷᱟ ᱞᱮᱠᱟ ᱛᱮᱫᱚ, ᱛᱚ ᱱᱚᱰᱮ ᱫᱚ ᱟᱵᱚ ᱥᱟᱱᱛᱟᱲ ᱱᱚᱰᱮ ᱫᱚ ᱡᱟᱝ ᱵᱟᱦᱟ ᱠᱚ ᱵᱚᱦᱮᱞ ᱛᱟᱦᱮᱸᱫ, ᱠᱤᱱᱛᱩ ᱦᱟᱱᱟ ᱞᱟᱛᱟᱨ ᱜᱷᱟᱴ ᱨᱮ ᱟᱨ ᱢᱤᱫᱴᱟᱝ ᱢᱮᱱᱟᱜᱼᱟ, ᱚᱸᱰᱮ ᱫᱚ ᱢᱟᱱᱮ ᱟᱨ ᱢᱤᱫᱴᱟᱝ ᱡᱟᱹᱛᱤ ᱡᱟᱦᱟᱸᱭ ᱜᱮ ᱱᱟᱜ ᱱᱩᱠᱩ ᱢᱟᱦᱞᱮ ᱠᱚ ᱩᱨᱟᱹᱝ ᱠᱚ ᱢᱮᱱᱟᱜ ᱠᱚᱣᱟ, ᱩᱱᱠᱩ ᱚᱱᱟ ᱜᱷᱟᱴ ᱨᱮᱠᱚ ᱵᱚᱦᱮᱞ ᱛᱟᱦᱮᱸ ᱫᱚᱜᱼᱟ᱾ ᱟᱹᱰᱤ ᱟᱹᱰᱤ ᱥᱟᱨᱦᱟᱣ᱾ ᱱᱚᱣᱟ ᱵᱮᱵᱚᱥᱛᱷᱟ ᱛᱟᱦᱮᱸ ᱠᱟᱱᱟ᱾ ᱛᱚ ᱚᱱᱟ ᱞᱮᱠᱟ ᱦᱤᱥᱟᱹᱵ ᱛᱮᱜᱮ, ᱛᱚ ᱱᱚᱣᱟ ᱫᱚ ᱡᱮᱦᱮᱛᱩ ᱟᱵᱚᱣᱟᱜ ᱯᱩᱛᱷᱤ ᱵᱟᱹᱱᱩᱜ ᱟᱱᱟ ᱵᱟ ᱠᱚᱢᱤᱴᱤ ᱠᱚᱣᱟᱜ ᱨᱮᱠᱚᱨᱰ ᱵᱟᱹᱱᱩᱜ ᱟᱱᱟ, ᱛᱮᱬᱩ ᱚᱱᱟ ᱠᱟᱛᱷᱟ ᱫᱚ ᱰᱤᱴᱮᱞ ᱵᱟᱝ ᱵᱟᱲᱟᱭᱚᱜ ᱠᱟᱱᱟ᱾ ᱟᱸᱡᱚᱢ ᱞᱮᱠᱟ ᱦᱤᱥᱟᱹᱵ ᱛᱮ ᱡᱟᱦᱟᱸ ᱢᱮᱱᱟᱜᱼᱟ, ᱱᱚᱜᱼᱚ ᱱᱚᱣᱟ ᱵᱮᱵᱚᱥᱛᱷᱟ ᱠᱷᱟᱹᱛᱤᱨ ᱜᱮ ᱩᱱᱠᱩ ᱩᱱᱠᱩ ᱵᱷᱤᱛᱤᱨ ᱨᱮ ᱵᱟᱝ ᱜᱟᱯᱟᱱ ᱠᱟᱛᱮ ᱠᱷᱟᱹᱛᱤᱨ ᱱᱚᱣᱟ ᱛᱟᱞᱟ ᱨᱮᱫᱚ ᱱᱚᱣᱟ ᱵᱚᱱᱫ ᱦᱩᱭ ᱞᱮᱱᱟ᱾ ᱯᱩᱬᱤ ᱡᱮᱦᱮᱛᱩ ᱵᱟᱲᱟᱭᱮᱱᱟ ᱡᱮ ᱱᱚᱣᱟ ᱨᱮᱱᱟᱜ ᱵᱮᱵᱚᱥᱛᱷᱟ ᱱᱚᱝᱠᱟ ᱛᱟᱦᱮᱸ ᱠᱟᱱᱟ, ᱛᱮᱬᱩ ᱚᱱᱟ ᱟᱹᱲᱤᱥ ᱟᱹᱯᱲᱤᱥ ᱵᱟᱝ ᱫᱚᱦᱚ ᱠᱟᱛᱮ ᱯᱩᱬᱤ ᱟᱨᱦᱚᱸ ᱱᱚᱣᱟ ᱴᱚᱞᱟ ᱨᱤᱱ ᱢᱟᱹᱡᱷᱤ ᱢᱟᱯᱟᱧᱡᱤ ᱠᱚ ᱟᱨ ᱡᱩᱣᱟᱹᱱ ᱠᱩᱲᱤ ᱠᱚᱲᱟ ᱠᱚ ᱥᱟᱱᱟᱢ ᱠᱚᱣᱟᱜ ᱵᱩᱫᱷᱤ ᱫᱤᱥᱟᱹ ᱦᱚᱛᱮᱡ ᱛᱮ ᱛᱮᱦᱮᱧ ᱯᱩᱬᱤ ᱟᱡᱤᱠᱩ 3 ᱵᱚᱨᱥᱚ ᱦᱩᱭᱩᱜ ᱠᱟᱱᱟ ᱱᱚᱣᱟ ᱴᱷᱟᱶ ᱨᱮ ᱱᱚᱰᱮ ᱡᱟᱦᱩ ᱡᱟᱝ ᱵᱟᱦᱟ ᱛᱩᱯᱩᱱᱟᱹᱭ ᱜᱷᱟᱴ ᱵᱷᱟᱹᱜᱤ ᱵᱷᱟᱹᱜᱤ ᱛᱮᱜᱮ ᱪᱟᱹᱞᱩ ᱟᱠᱟᱱᱟ᱾ ᱡᱟᱦᱩ ᱱᱩᱠᱤᱱ ᱜᱚᱢᱠᱮ ᱛᱟᱹᱠᱤᱱᱟᱜ ᱠᱟᱛᱷᱟ ᱠᱷᱚᱱᱟᱜ ᱵᱟᱲᱟᱭᱚᱜ ᱠᱟᱱᱟ ᱱᱟᱦᱟᱜ, ᱱᱚᱣᱟ ᱫᱚ ᱱᱟᱦᱟᱜ 3 ᱥᱮᱨᱢᱟ ᱦᱩᱭᱱᱟ ᱱᱟᱦᱟᱜ, ᱱᱚᱣᱟ ᱫᱚ ᱱᱟᱦᱟᱜ ᱪᱟᱹᱞᱩ ᱠᱟᱱᱟ ᱱᱟᱦᱟᱜ᱾ ᱟᱨ ᱠᱤᱪᱷᱤ ᱫᱤᱱ ᱫᱚ ᱱᱟᱦᱟᱜ ᱠᱚ ᱦᱟᱹᱯᱤᱫ ᱞᱮᱫ ᱛᱟᱦᱮᱱ ᱱᱟᱦᱟᱜ᱾ ᱟᱨ ᱪᱮᱫ ᱱᱚᱝᱠᱟ ᱠᱚᱢᱤᱴᱤ ᱵᱟᱭ ᱜᱚᱴᱷᱚᱱ ᱞᱮᱱ ᱠᱷᱟᱹᱛᱤᱨ ᱱᱟᱦᱟᱜ ᱱᱚᱣᱟ ᱱᱚᱰᱮ ᱱᱟᱦᱟᱜ ᱵᱟᱝ ᱦᱩᱭᱩᱜ ᱠᱟᱱ ᱛᱟᱦᱮᱱᱟ᱾ ᱤᱠᱷᱟᱹᱱ ᱟᱞᱜᱟ ᱫᱤᱱ ᱠᱚᱨᱮ ᱫᱚ ᱱᱚᱰᱮ ᱫᱚ ᱱᱟᱦᱟᱜ ᱡᱟᱝ ᱵᱟᱦᱟ ᱛᱩᱯᱩᱱ ᱫᱚ ᱱᱟᱦᱟᱜ ᱠᱚ ᱦᱤᱡᱩᱜ ᱛᱟᱦᱮᱱ ᱱᱟᱦᱟᱜ, ᱡᱟᱦᱟᱱᱟᱜ ᱟᱵᱚ ᱦᱤᱱᱫᱩ ᱥᱚᱢᱟᱡᱽ ᱨᱮᱱᱟᱜ ᱯᱚᱨᱚᱢᱯᱚᱨᱟ ᱤᱫᱤ ᱠᱟᱛᱮ ᱱᱟᱦᱟᱜ ᱡᱟᱦᱟᱱᱟᱜ ᱱᱟᱦᱟᱜ ᱵᱷᱟᱸᱰᱟᱱ ᱪᱟᱞᱟᱱ ᱠᱚ ᱩᱢᱩᱜ ᱠᱟᱱᱟ ᱱᱟᱦᱟᱜ ᱟᱵᱚ ᱟᱹᱫᱤᱢ ᱟᱵᱚ ᱥᱟᱱᱛᱟᱲ ᱠᱚ ᱱᱟᱦᱟᱜ, ᱩᱱᱠᱩ ᱜᱮ ᱟᱞᱜᱟ ᱫᱤᱱ ᱱᱟᱦᱟᱜ ᱱᱚᱰᱮ ᱠᱚ ᱦᱤᱡᱩᱜ ᱠᱟᱱ ᱛᱟᱦᱮᱱᱟ᱾ ᱚᱱᱠᱟ ᱞᱮᱠᱟᱛᱮ ᱟᱨ ᱢᱤᱫᱴᱤᱡ ᱜᱚᱢᱠᱮ ᱵᱚᱱ ᱠᱩᱞᱤ ᱠᱤᱱᱟ, ᱱᱚᱣᱟ ᱵᱟᱵᱚᱫ ᱛᱮ ᱪᱮᱫ ᱱᱟᱦᱟᱜ ᱠᱤᱱ ᱞᱟᱹᱭᱮᱫᱼᱟ᱾ ᱟᱫᱚ ᱱᱚᱰᱮ ᱜᱟᱞᱢᱟᱨᱟᱣ ᱱᱚᱣᱟ ᱴᱷᱟᱹᱣᱠᱟᱹ ᱦᱩᱭᱱᱟ, ᱱᱚᱣᱟ ᱜᱷᱟᱴ ᱫᱚ ᱡᱟᱭᱡᱩᱜᱽ ᱡᱤᱭᱟᱹᱲ ᱵᱚᱱ ᱫᱚᱦᱚᱭᱟ, ᱚᱱᱟ ᱞᱮ ᱴᱷᱟᱹᱣᱠᱟᱹ ᱜᱚᱴᱟ ᱠᱮᱜᱼᱟ᱾ ᱚᱱᱟ ᱴᱷᱟᱹᱣᱠᱟᱹ ᱞᱟᱹᱜᱤᱫ ᱛᱮ ᱱᱚᱣᱟ ᱫᱮᱥ ᱫᱤᱥᱚᱢ ᱨᱤᱱ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱱᱩᱠᱩ ᱥᱮᱴᱮᱨ ᱠᱟᱛᱮ ᱱᱚᱣᱟ ᱡᱤᱭᱟᱹᱲ ᱨᱮᱱᱟᱜ ᱜᱮ ᱴᱷᱟᱹᱣᱠᱟᱹ ᱜᱚᱴᱟ ᱦᱩᱭᱱᱟ᱾ ᱚᱠᱟ ᱴᱷᱟᱶ ᱨᱮ ᱜᱚᱢᱠᱮ ᱠᱚ ᱦᱮᱡ ᱞᱮᱱᱟ? ᱱᱚᱣᱟ ᱠᱚ ᱦᱮᱡ ᱞᱮᱱ ᱛᱟᱦᱮᱸᱫ ᱱᱚᱰᱮ ᱫᱚ ᱵᱟᱞᱮᱥᱚᱨ ᱡᱤᱞᱟ ᱟᱨ ᱢᱚᱭᱩᱨᱵᱷᱚᱸᱡᱽ ᱡᱤᱞᱟ ᱨᱮᱱᱟᱜ ᱥᱤᱢᱟᱹ ᱨᱮ ᱢᱮᱱᱟᱜᱼᱟ᱾ ᱟᱫᱚ ᱵᱟᱞᱮᱥᱚᱨ ᱡᱤᱞᱟ ᱯᱟᱦᱴᱟ ᱠᱷᱚᱱᱟᱜ ᱯᱨᱚᱛᱮᱠ ᱵᱞᱚᱠ ᱠᱷᱚᱱ ᱠᱚ ᱥᱮᱴᱮᱨ ᱞᱮᱱᱟ᱾ ᱵᱟᱞᱮᱥᱚᱨ ᱡᱤᱞᱟ ᱵᱚᱥᱛᱟ ᱵᱞᱚᱠ, ᱵᱟᱞᱤᱭᱟᱯᱟᱲ ᱵᱞᱚᱠ, ᱡᱚᱞᱮᱥᱚᱨ ᱵᱞᱚᱠ, ᱵᱷᱩᱜᱽᱨᱟᱭ ᱵᱞᱚᱠ, ᱟᱨ ᱱᱚᱰᱮ ᱢᱚᱭᱩᱨᱵᱷᱚᱸᱡᱽ ᱡᱤᱞᱟ ᱠᱷᱚᱱᱟᱜ ᱢᱩᱨᱩᱰᱟ ᱵᱞᱚᱠ, ᱨᱟᱥᱜᱚᱸᱫᱤᱨ ᱵᱞᱚᱠ, ᱵᱚᱰᱥᱟᱭ ᱵᱞᱚᱠ, ᱱᱚᱜᱼᱚ ᱱᱚᱝᱠᱟ ᱥᱟᱱᱟᱢ ᱴᱚᱞᱟ ᱠᱷᱚᱱ ᱠᱚ ᱥᱮᱴᱮᱨ ᱞᱮᱱ ᱛᱟᱦᱮᱸᱫ᱾ ᱟᱫᱚ ᱜᱚᱢᱠᱮ, ᱱᱚᱣᱟ ᱥᱮᱴᱮᱨ ᱨᱮ ᱜᱚᱢᱠᱮ ᱪᱮᱫ ᱯᱮ ᱴᱷᱟᱹᱣᱠᱟᱹ ᱠᱮᱜᱼᱟ ᱜᱚᱢᱠᱮ? ᱟᱫᱚ ᱴᱷᱟᱹᱣᱠᱟᱹ ᱫᱚ ᱱᱚᱣᱟ ᱜᱮ ᱦᱩᱭᱱᱟ, ᱱᱚᱰᱮ ᱫᱚ ᱱᱚᱝᱠᱟ ᱜᱮ ᱡᱟᱭᱡᱩᱜᱽ ᱱᱚᱰᱮ ᱡᱮᱢᱚᱱ ᱱᱚᱣᱟ ᱡᱤᱭᱟᱹᱲ ᱛᱟᱦᱮᱱ ᱢᱟ ᱜᱷᱟᱴ, ᱚᱱᱟ ᱞᱟᱹᱜᱤᱫ ᱛᱮ ᱴᱷᱟᱹᱣᱠᱟᱹ ᱵᱩᱴᱟᱹ ᱦᱩᱭᱱᱟ᱾ ᱟᱨ ᱱᱚᱣᱟ ᱤᱫᱤ ᱠᱟᱛᱮ ᱪᱮᱫ ᱞᱮᱠᱟᱨᱮ ᱱᱚᱣᱟ ᱜᱷᱟᱴ ᱩᱛᱱᱟᱹᱜᱼᱟ, ᱱᱚᱰᱮ ᱡᱟᱹᱛᱨᱤ ᱵᱟᱵᱟ ᱠᱚ ᱦᱮᱡ ᱠᱟᱛᱮ ᱱᱟᱯᱟᱭ ᱛᱮᱠᱚ ᱛᱩᱯᱩ ᱫᱟᱲᱮᱭᱟᱜᱼᱟ᱾ ᱱᱚᱣᱟ ᱴᱷᱟᱶ ᱫᱚ ᱜᱚᱢᱠᱮ ᱪᱮᱫ ᱴᱷᱟᱶ ᱠᱟᱱᱟ ᱱᱟᱦᱟᱜ ᱱᱚᱣᱟ ᱫᱚ? ᱱᱚᱣᱟ ᱫᱚ ᱨᱟᱡᱽᱜᱷᱟᱴ, ᱨᱟᱡᱽᱜᱷᱟᱴ ᱠᱟᱱᱟ᱾ ᱯᱟᱹᱦᱤᱞ ᱨᱟᱡᱽᱜᱷᱟᱴ ᱞᱮᱭᱟ, ᱨᱟᱡᱽᱜᱷᱟᱴ ᱜᱮ᱾ ᱨᱟᱡᱽᱜᱷᱟᱴ ᱛᱚᱢᱵᱟᱠᱷᱩᱨᱤ᱾ ᱟᱫᱚ ᱜᱚᱢᱠᱮ, ᱯᱟᱨᱜᱟᱱᱟ ᱠᱚ ᱚᱠᱚᱭ ᱚᱠᱚᱭ ᱠᱚ ᱛᱟᱦᱮᱸᱭᱮᱱᱟ ᱚᱱᱛᱮ? ᱟᱫᱚ ᱯᱟᱨᱜᱟᱱᱟ ᱫᱚ ᱦᱟᱸᱜ ᱠᱚ ᱪᱷᱟᱹᱴᱭᱟᱹᱨ ᱠᱮᱫ ᱠᱚᱣᱟ, ᱵᱩᱫᱷᱤᱨᱟᱢ ᱢᱟᱹᱡᱷᱤ ᱜᱷᱟᱴ ᱯᱟᱨᱜᱟᱱᱟ ᱟᱨ ᱡᱚᱜᱚ ᱯᱟᱨᱜᱟᱱᱟ ᱵᱩᱫᱷᱤᱨᱟᱢ ᱵᱟᱥᱠᱮ ᱠᱚ ᱪᱷᱟᱹᱴᱭᱟᱹᱨ ᱠᱮᱫ ᱠᱤᱱᱟ᱾ ᱱᱩᱠᱩ ᱜᱚᱢᱠᱮ ᱛᱟᱠᱚᱣᱟᱜ ᱠᱟᱛᱷᱟ ᱠᱷᱚᱱᱟᱜ ᱵᱟᱲᱟᱭᱮᱱᱟ ᱱᱟᱦᱟᱜ, ᱦᱤᱡᱩᱜ ᱠᱟᱱ ᱡᱟᱱᱩᱣᱟᱨᱤ ᱢᱟᱥᱚ ᱱᱟᱦᱟᱜ 16, 17, 18 ᱱᱚᱰᱮ ᱫᱚ ᱱᱟᱦᱟᱜ ᱠᱚ ᱜᱷᱟᱴᱮᱜᱼᱟ ᱱᱟᱦᱟᱜ᱾ ᱟᱨ ᱡᱷᱚᱛᱚ ᱦᱚᱲ ᱴᱷᱮᱱ ᱜᱮ ᱱᱚᱣᱟ ᱱᱮᱣᱛᱟ ᱦᱚᱸᱠᱚ ᱫᱚᱦᱚᱭᱮᱫᱼᱟ ᱱᱟᱦᱟᱜ᱾ ᱡᱟᱦᱟᱸ ᱛᱤᱱᱟᱹᱜ ᱦᱚᱲ ᱠᱚ ᱜᱚᱡ ᱜᱩᱨᱩ ᱟᱠᱟᱱ ᱫᱚ ᱱᱟᱦᱟᱜ, ᱟᱭᱳ ᱠᱚ, ᱵᱟᱵᱟ ᱠᱚ, ᱵᱚᱭᱦᱟ ᱠᱚ ᱱᱟᱦᱟᱜ ᱠᱚ ᱜᱚᱡ ᱜᱩᱨᱩ ᱟᱠᱟᱱ ᱫᱚ ᱱᱟᱦᱟᱜ, ᱩᱱᱠᱩᱣᱟᱜ ᱡᱟᱝ ᱵᱟᱦᱟ ᱱᱚᱰᱮ ᱱᱟᱦᱟᱜ ᱠᱚ ᱟᱹᱛᱩᱭᱟ ᱱᱟᱦᱟᱜ ᱟᱨ ᱠᱚ ᱛᱩᱯᱩᱭᱟ ᱱᱟᱦᱟᱜ᱾ ᱚᱱᱟ ᱵᱟᱵᱚᱫ ᱛᱮ ᱱᱚᱰᱮ ᱛᱮᱦᱮᱧ ᱠᱚ ᱜᱟᱯᱟᱞᱢᱟᱨᱟᱣ ᱠᱚ ᱫᱚᱦᱚ ᱞᱮᱫᱼᱟ᱾ ᱱᱚᱰᱮ ᱫᱚ ᱱᱟᱦᱟᱜ ᱟᱭᱢᱟ ᱴᱷᱟᱶ ᱨᱮᱱ ᱱᱟᱦᱟᱜ ᱠᱷᱮᱨᱣᱟᱲ ᱦᱚᱯᱚᱱ ᱠᱚ ᱥᱮᱴᱮᱨ ᱠᱟᱛᱮᱫ ᱱᱚᱣᱟ ᱜᱟᱯᱟᱞᱢᱟᱨᱟᱣ ᱫᱚᱠᱚ ᱥᱟᱹᱠᱷᱤ ᱞᱮᱫ ᱛᱟᱦᱮᱸᱫ᱾ ᱟᱨ ᱱᱚᱣᱟ ᱜᱟᱯᱟᱞᱢᱟᱨᱟᱣ ᱫᱚ ᱱᱚᱝᱠᱟ ᱱᱟᱦᱟᱜ ᱦᱩᱭᱱᱟ ᱱᱚᱰᱮ ᱱᱟᱦᱟᱜ, ᱪᱮᱫ ᱦᱚᱸ ᱮᱴᱠᱮᱴᱚᱬᱮ ᱚᱱᱠᱟ ᱫᱚ ᱵᱟᱝ ᱦᱩᱭ ᱞᱮᱱᱟ, ᱡᱮ ᱟᱹᱰᱤ ᱱᱟᱯᱟᱭ ᱛᱮᱜᱮ ᱱᱚᱰᱮ ᱜᱟᱯᱟᱞᱢᱟᱨᱟᱣ ᱦᱩᱭᱱᱟ᱾ ᱪᱮᱫᱟᱜ ᱥᱮ ᱡᱟᱝ ᱵᱟᱦᱟ ᱫᱚ ᱱᱟᱦᱟᱜ ᱛᱩᱯᱩ ᱫᱚ ᱱᱤᱦᱟᱹᱛ ᱜᱮ ᱞᱟᱹᱠᱛᱤ ᱠᱟᱱᱟ᱾ ᱟᱨ ᱱᱚᱣᱟ ᱫᱚ ᱟᱵᱚᱣᱟᱜ ᱡᱚᱨᱩᱨ ᱠᱟᱱ ᱜᱮᱭᱟ ᱱᱟᱦᱟᱜ᱾ ᱢᱟ ᱛᱚᱵᱮ ᱠᱮᱢᱨᱟᱢᱮᱱ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱵᱟᱞᱮᱥᱚᱨ ᱠᱷᱚᱱ ᱴᱨᱟᱭᱤᱵᱽ ᱴᱤᱵᱷᱤ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱤᱛ ᱫᱷᱟᱹᱵᱤᱡ ᱜᱮ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ᱾ ᱡᱚᱦᱟᱨ᱾